ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱞᱮᱠᱟ ᱛᱟᱦᱮᱸ ᱠᱚᱜᱼᱟ ᱯᱮ᱾ ᱪᱮᱫ ᱞᱟᱹᱭᱟᱹᱧ, ᱠᱟᱹᱴᱤᱡ ᱪᱩᱞᱩᱝ ᱢᱚᱱᱮ ᱵᱮᱥ ᱵᱟᱹᱪᱩᱜ ᱟᱱᱟ᱾ ᱛᱮᱦᱮᱧ ᱥᱚᱦᱟᱜᱤ ᱥᱟᱞᱟᱜ ᱛᱟᱯᱟᱢ ᱟᱠᱟᱱᱟᱹᱧ ᱟᱨ ᱩᱱᱤ ᱨᱟᱹᱜᱤ ᱛᱮ ᱟᱡᱟᱜ ᱚᱲᱟᱜ ᱛᱮ ᱪᱟᱞᱟᱜ ᱞᱟᱹᱜᱤᱫ ᱯᱞᱟᱱ ᱟᱠᱟᱫ, ᱰᱤᱥᱟᱭᱤᱰ ᱟᱠᱟᱫ᱾ ᱚᱱᱟ ᱠᱷᱟᱹᱛᱤᱨ ᱛᱮ ᱩᱱᱤ ᱯᱮᱠᱤᱝ ᱠᱚ ᱪᱷᱩᱴᱟᱹᱣ ᱟᱠᱟᱱᱟᱭ᱾ ᱤᱧ ᱛᱤᱱᱟᱹᱜ ᱡᱚᱠᱷᱟ ᱢᱟᱱᱟ ᱦᱩᱭ ᱠᱤᱫᱤᱧ, ᱵᱟᱭ ᱟᱸᱡᱚᱢᱮᱜᱼᱟᱭ᱾ ᱪᱮᱫ ᱢᱮᱛᱟᱭᱟᱹᱧ, ᱟᱯᱮ ᱜᱮ ᱵᱩᱡᱷᱟᱹᱣ ᱯᱮ᱾ ᱠᱷᱟᱹᱞᱤ ᱠᱷᱟᱹᱞᱤ ᱟᱹᱲᱤᱥᱟᱹᱧ ᱠᱟᱱᱟᱭ, ᱪᱮᱫ ᱦᱚᱸ ᱵᱟᱝ ᱠᱚᱨᱟᱣ ᱠᱟᱛᱮ ᱪᱮᱫ ᱠᱚᱪᱚᱝ ᱠᱩᱲᱠᱩᱲ ᱵᱩᱫᱽᱫᱷᱤ ᱨᱮ ᱨᱟᱹᱜᱤ ᱠᱟᱱᱟᱭ᱾ ᱟᱫᱚ ᱩᱴᱷᱟᱹᱜ ᱞᱟᱹᱜᱤᱫ, ᱪᱚᱞᱚ ᱠᱟᱹᱴᱤᱡ ᱪᱩᱞᱩᱝ ᱟᱯᱮ ᱥᱟᱞᱟᱜ ᱫᱮᱠᱷᱟ ᱦᱚᱪᱚ ᱯᱮᱭᱟᱹᱧ᱾ ᱢᱚᱱᱮ ᱠᱚ ᱤᱧᱟᱹᱜ ᱦᱚᱸ ᱵᱮᱥ ᱵᱟᱹᱪᱩᱜᱼᱟ, ᱟᱯᱮ ᱥᱟᱞᱟᱜ ᱵᱷᱟᱹᱵᱤ ᱠᱤᱧ ᱚᱱᱟ ᱠᱷᱟᱹᱛᱤᱨ ᱛᱮ ᱥᱮᱭᱟᱨ ᱯᱮᱭᱟᱹᱧ᱾ ᱫᱚᱢᱮ ᱜᱮ ᱟᱹᱲᱤᱥ ᱟᱠᱟᱱᱟᱭ, ᱚᱱᱮ ᱯᱩᱨᱟᱹ ᱨᱟᱹᱜᱤ ᱜᱮ ᱫᱚᱛᱚ ᱢᱚᱛᱚ ᱠᱚ ᱪᱟᱯᱟᱫ ᱜᱤᱰᱤ ᱟᱠᱟᱫᱟᱭ ᱟᱨ ᱯᱮᱠᱤᱝ ᱪᱷᱩᱴᱟᱹᱣ ᱟᱠᱟᱱᱟᱭ᱾ ᱥᱚᱦᱟᱜᱤ, ᱮ ᱥᱚᱦᱟᱜᱤ᱾ ᱵᱚᱱᱫᱚᱭ ᱢᱮ᱾ ᱡᱟᱣ ᱱᱟ ᱜᱚ᱾ ᱞᱟᱸᱫᱟ ᱦᱚᱪᱚᱭᱤᱧ ᱠᱟᱱᱟᱢ᱾ ᱟᱢ ᱞᱟᱹᱭ ᱞᱮᱠᱷᱟᱱ ᱫᱚ ᱤᱧ ᱫᱚ ᱵᱟᱝ ᱟᱸᱡᱚᱢ ᱛᱟᱢᱟ᱾ ᱟᱢ ᱪᱟᱞᱟᱣ ᱞᱮᱠᱷᱟᱱ ᱤᱧᱟᱹᱜ ᱚᱲᱟᱜ ᱫᱩᱣᱟᱹᱨ ᱚᱠᱚᱭ ᱧᱮᱞ ᱛᱤᱧᱟᱹ? ᱟᱢ ᱢᱟ ᱚᱱᱟ ᱜᱮ ᱠᱷᱚᱡᱚᱜ ᱠᱟᱱᱟᱢ, ᱤᱧ ᱪᱟᱞᱟᱣ ᱞᱮᱠᱷᱟᱱ ᱜᱮᱛᱚ ᱵᱮᱥ, ᱟᱨ ᱢᱤᱫᱴᱟᱝ ᱱᱟᱣᱟ ᱵᱟᱯᱞᱟ ᱫᱟᱲᱮᱭᱟᱜ ᱟᱢ᱾ ᱤᱧ ᱱᱟᱣᱟ ᱵᱟᱯᱞᱟ ᱞᱮᱠᱷᱟᱱ ᱟᱫᱚ ᱪᱮᱫ ᱧᱟᱢᱤᱧ? ᱦᱮᱸ? ᱚᱱᱠᱟ ᱪᱮᱫ ᱞᱮᱠᱟ ᱞᱟᱹᱭ ᱫᱟᱲᱮᱭᱟᱜ ᱠᱟᱱᱟᱢ ᱡᱮ ᱤᱧ ᱟᱨ ᱢᱤᱫᱴᱮᱱ ᱱᱟᱣᱟ ᱵᱟᱯᱞᱟᱜ ᱤᱧ? ᱠᱷᱟᱹᱯᱟᱹᱨᱤ ᱥᱚᱢᱚᱭ ᱩᱭᱦᱟᱹᱨ ᱵᱟᱝ ᱛᱟᱦᱮᱸ ᱞᱮᱱᱟ? ᱟᱫᱚ ᱠᱷᱟᱹᱯᱟᱹᱨᱤᱭᱟᱹ ᱢᱟ ᱦᱩᱭᱩᱜ ᱜᱮᱭᱟ ᱥᱮ, ᱟᱞᱟᱜᱽ ᱡᱟᱹᱲᱤ ᱞᱮᱠᱟ ᱟᱞᱟᱝᱟᱜ ᱥᱚᱝᱥᱟᱨ᱾ ᱦᱟᱯᱮ ᱵᱟᱵᱟ, ᱪᱮᱫ ᱛᱮ ᱪᱟᱞᱟᱜ ᱟᱢ? ᱴᱨᱮᱱ ᱦᱚᱸ ᱵᱟᱹᱪᱩᱜ, ᱵᱚᱥ ᱦᱚᱸ ᱵᱟᱹᱪᱩᱜ᱾ ᱡᱟᱦᱟᱸ ᱞᱮᱠᱟᱛᱮ ᱪᱟᱞᱟᱜ ᱤᱧ, ᱛᱟᱲᱟᱢ ᱠᱷᱟᱱ ᱛᱟᱲᱟᱢ ᱛᱮ ᱪᱟᱞᱟᱜ ᱤᱧ᱾ ᱱᱚᱣᱟ ᱠᱟᱹᱴᱤᱡ ᱪᱩᱞᱩᱝ ᱞᱟᱜᱟᱧ ᱢᱮ᱾ ᱚᱱᱟ ᱦᱚᱸ ᱤᱧ ᱦᱚᱸ ᱞᱟᱜᱟᱧ᱾ ᱤᱧ ᱪᱮᱫᱟᱜ ᱪᱟᱦᱟᱧ ᱡᱮ ᱟᱢ ᱞᱟᱜᱟ ᱠᱟᱛᱮ ᱪᱟᱞᱟᱜ ᱢᱮ? ᱟᱞᱚᱢ ᱪᱟᱞᱟᱜᱼᱟ᱾ ᱳ ᱵᱟᱵᱟ᱾ ᱞᱟᱹᱭ ᱢᱮ, ᱞᱟᱹᱭ ᱢᱮ, ᱞᱟᱹᱭ ᱢᱮ᱾ ᱰᱟᱹᱣᱴᱤᱨᱤᱭᱟᱹ᱾ ᱪᱮᱫᱠᱟ ᱵᱩᱡᱷᱟᱹᱣ ᱠᱮᱜᱼᱟ ᱯᱮ? ᱱᱚᱣᱟ ᱫᱚ ᱠᱷᱟᱹᱞᱤ ᱠᱷᱟᱹᱞᱤ ᱮᱠᱴᱤᱝ ᱜᱮ ᱛᱟᱦᱮᱸ ᱞᱮᱱᱟ, ᱚᱱᱠᱟ ᱫᱚ ᱪᱮᱫ ᱦᱚᱸ ᱵᱟᱝᱟ᱾ ᱱᱩᱭ ᱦᱟᱲᱟᱢ ᱦᱚᱲ ᱵᱟᱹᱜᱤ ᱠᱟᱛᱮ ᱚᱠᱟᱨᱮ ᱪᱟᱞᱟᱜ ᱟᱹᱧ ᱱᱤᱛᱚᱜ? ᱱᱩᱭ ᱵᱟᱹᱜᱤ ᱠᱟᱛᱮ ᱚᱠᱟᱨᱮ ᱵᱟᱝ ᱪᱟᱞᱟᱜ ᱠᱟᱹᱱᱟᱹᱧ, ᱟᱞᱚᱯᱮ ᱴᱮᱱᱥᱚᱱᱚᱜᱼᱟ᱾ ᱱᱚᱣᱟ ᱫᱚ ᱯᱮᱠᱤᱝ ᱪᱟᱹᱞᱩ ᱠᱟᱱᱟ, ᱧᱮᱞ ᱛᱟᱵᱚᱱ ᱯᱮ, ᱯᱩᱨᱟᱹ ᱯᱮᱠᱤᱝ ᱪᱟᱵᱟ ᱟᱠᱟᱫᱟᱹᱧ᱾ ᱛᱟᱨ ᱠᱟᱨᱚᱱ ᱦᱩᱭᱩᱜ ᱠᱟᱱᱟ, ᱢᱤᱫᱴᱟᱝ ᱵᱟᱯᱞᱟ ᱚᱲᱟᱜ ᱢᱮᱱᱟᱜᱼᱟ, ᱛᱚ ᱚᱱᱟ ᱠᱷᱟᱹᱛᱤᱨ ᱜᱮ ᱪᱟᱞᱟᱜ ᱞᱟᱹᱜᱤᱫ ᱜᱮ ᱯᱞᱮᱱ᱾ ᱛᱚ ᱱᱚᱣᱟ ᱠᱚ ᱯᱮᱠᱤᱝ ᱦᱩᱭ ᱪᱟᱵᱟ ᱟᱠᱟᱫ ᱞᱮ᱾ ᱠᱟᱹᱴᱤᱡ ᱛᱟᱺᱜᱤ ᱯᱮ, ᱟᱨ ᱠᱤᱪᱷᱩ ᱫᱤᱱ ᱯᱚᱨᱮ ᱜᱮ ᱱᱟᱣᱟ ᱱᱟᱣᱟ ᱵᱮᱥ ᱵᱮᱥ ᱵᱟᱯᱞᱟ ᱵᱷᱤᱰᱤᱭᱳ ᱦᱤᱡᱩᱜ ᱞᱟᱹᱜᱤᱫ, ᱛᱚ ᱥᱟᱶᱛᱮ ᱡᱚᱲᱟᱣ ᱛᱟᱦᱮᱱ ᱯᱮ᱾ ᱟᱨ ᱱᱚᱝᱠᱟ ᱜᱮ ᱯᱮᱠᱤᱝ ᱪᱟᱹᱞᱩ ᱠᱟᱱᱟ ᱛᱮᱦᱮᱧ, ᱚᱱᱟ ᱠᱷᱟᱹᱛᱤᱨ ᱵᱟᱨ ᱫᱤᱱ ᱠᱷᱚᱱ ᱠᱳᱱᱳ ᱰᱮᱞᱤ ᱵᱞᱚᱜ ᱦᱚᱸ ᱥᱩᱴ ᱵᱟᱝ ᱫᱟᱲᱮ ᱠᱟᱹᱧ, ᱠᱟᱨᱚᱱ ᱟᱹᱰᱤ ᱜᱟᱱ ᱠᱤᱪᱷᱩ ᱥᱚᱯᱤᱝ ᱠᱚ ᱢᱮᱱᱟᱜᱼᱟ, ᱛᱟᱨᱯᱚᱨᱮ ᱯᱮᱠᱤᱝ ᱠᱚ ᱢᱮᱱᱟᱜᱼᱟ᱾ ᱛᱚ ᱟᱨ ᱡᱚᱠᱷᱚᱱ ᱪᱟᱞᱟᱜ ᱟᱞᱮ ᱛᱚᱠᱷᱚᱱ ᱧᱮᱞ ᱫᱟᱲᱮᱭᱟᱜᱼᱟ ᱯᱮ ᱱᱟᱦᱟᱜ ᱚᱠᱟᱛᱮ ᱪᱟᱞᱟᱜ ᱠᱟᱱᱟᱞᱮ᱾ ᱱᱚᱣᱟ ᱫᱚ ᱱᱤᱛᱚᱜ ᱵᱟᱹᱞᱤᱧ ᱞᱟᱹᱭᱟᱞᱤᱧ ᱡᱮ ᱚᱠᱟᱨᱮ ᱪᱟᱞᱟᱜ ᱟᱹᱞᱤᱧ ᱟᱨ ᱚᱠᱚᱭᱟᱜ ᱵᱟᱯᱞᱟ ᱢᱮᱱᱟᱜᱼᱟ, ᱚᱱᱟ ᱫᱚ ᱡᱚᱠᱷᱚᱱ ᱦᱩᱭᱩᱜᱼᱟ ᱛᱚᱠᱷᱚᱱ ᱧᱮᱞ ᱫᱟᱲᱮᱭᱟᱜᱼᱟ ᱯᱮ᱾ ᱦᱚᱞᱟ ᱨᱮᱱᱟᱜ ᱢᱟ ᱧᱮᱞ ᱞᱮᱜᱼᱟ ᱵᱤᱱ, ᱟᱹᱞᱤᱧ ᱛᱟᱯᱟᱢ ᱠᱟᱱ ᱛᱟᱦᱮᱱᱟᱞᱤᱧ, ᱩᱱᱤ ᱟᱲᱟᱜ ᱦᱚᱴᱚ ᱪᱟᱞᱟᱜ ᱠᱟᱹᱱᱟᱹᱧ᱾ ᱮᱠᱪᱩᱭᱮᱞᱤ ᱩᱱᱤ ᱢᱟ ᱨᱟᱹᱜᱤ ᱠᱟᱱᱟ, ᱟᱹᱲᱤᱥ ᱟᱠᱟᱱᱟ, ᱚᱱᱟ ᱠᱷᱟᱹᱛᱤᱨ ᱛᱮ ᱤᱧ ᱪᱟᱞᱟᱜ ᱠᱟᱹᱱᱟᱹᱧ ᱩᱱᱤ ᱟᱲᱟᱜ ᱦᱚᱴᱚ᱾ ᱤᱧ ᱟᱫᱚ ᱵᱟᱭ ᱛᱟᱦᱮᱱᱟ ᱤᱧ ᱥᱟᱞᱟᱜ ᱛᱮ, ᱩᱱᱤ ᱨᱟᱹᱜᱤ ᱠᱟᱱᱟᱭ, ᱪᱮᱫ ᱠᱚ ᱵᱟᱝ ᱠᱤᱨᱤᱧ ᱟᱹᱫᱤᱧ ᱛᱚ, ᱚᱱᱟ ᱠᱷᱟᱹᱛᱤᱨ ᱛᱮ ᱟᱹᱲᱤᱥ ᱛᱮ ᱩᱱᱤ ᱟᱲᱟᱜ ᱦᱚᱴᱚ ᱪᱟᱞᱟᱜ ᱠᱟᱹᱱᱟᱹᱧ᱾ ᱢᱟ ᱩᱱᱤᱭᱟᱜ ᱯᱩᱨᱟᱹ ᱯᱮᱠᱤᱝ ᱠᱚ ᱵᱟᱝ ᱫᱮᱠᱷᱟ, ᱫᱮᱠᱷᱟ, ᱫᱮᱠᱷᱟ ᱠᱚ ᱢᱮ᱾ ᱩᱱᱤᱭᱟᱜ ᱯᱮᱠᱤᱝ, ᱩᱱᱤ ᱚᱲᱟᱜ ᱨᱮ ᱟᱲᱟᱜ ᱦᱚᱴᱚ ᱠᱟᱭᱟᱹᱧ, ᱛᱟᱨᱯᱚᱨᱮ ᱯᱩᱱᱮᱧ ᱨᱩᱣᱟᱹᱲ ᱪᱟᱞᱟᱜ ᱟᱹᱧ᱾ ᱟᱨ ᱫᱚ ᱠᱟᱹᱴᱤᱡ ᱪᱩᱞᱩᱝ ᱢᱚᱱᱫᱤᱨ ᱥᱮᱱ ᱪᱟᱞᱟᱜ ᱟᱹᱧ᱾ ᱱᱚᱰᱮ ᱥᱩᱨ ᱜᱮᱭᱟ ᱢᱚᱱᱫᱤᱨ ᱢᱤᱫᱴᱤᱡ, ᱫᱚᱠᱠᱷᱤᱱᱮᱥᱣᱚᱨ ᱢᱚᱱᱫᱤᱨ᱾ ᱛᱚ ᱤᱧ ᱱᱚᱰᱮ ᱪᱟᱞᱟᱣ ᱠᱟᱛᱮ, ᱫᱟᱬᱟ ᱵᱟᱲᱟ ᱠᱟᱛᱮ, ᱟᱯᱮ ᱥᱟᱞᱟᱜ ᱥᱟᱶᱛᱮ ᱛᱟᱦᱮᱱ ᱯᱮ᱾ ᱠᱟᱹᱴᱤᱡ ᱧᱮᱞ ᱯᱮ, ᱴᱨᱮᱱ ᱵᱟᱹᱜᱤ ᱠᱟᱜᱼᱟᱭ᱾ ᱮᱠᱪᱩᱭᱮᱞᱤ ᱥᱯᱤᱰ ᱨᱮ ᱛᱟᱦᱮᱸ ᱞᱮᱠᱷᱟᱱ ᱢᱟᱱᱮ ᱥᱟᱣᱩᱱᱰ ᱦᱤᱡᱩᱜᱼᱟ, ᱛᱚ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱥᱞᱳ ᱛᱟᱦᱮᱸ ᱞᱮᱱᱟ, ᱛᱚ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱫᱮᱠᱷᱟᱣ ᱟᱯᱮ ᱠᱟᱹᱱᱟᱹᱧ᱾ ᱟᱨ ᱪᱚᱞᱚ ᱥᱟᱶᱛᱮ᱾ ᱦᱚᱞᱟ ᱢᱟ ᱢᱮᱛᱟ ᱞᱮᱫ ᱯᱮᱭᱟᱹᱧ ᱵᱟᱯᱞᱟ ᱢᱮᱱᱟᱜᱼᱟ, ᱛᱚ ᱵᱟᱯᱞᱟ ᱢᱟ ᱫᱮᱨᱤ ᱜᱮᱭᱟ᱾ ᱠᱟᱹᱴᱤᱡ ᱪᱩᱞᱩᱝ ᱵᱟᱨ ᱫᱤᱱ ᱞᱟᱦᱟ ᱨᱮ ᱪᱟᱞᱟᱜ ᱠᱟᱱᱟᱞᱤᱧ, ᱥᱟᱶᱛᱮ ᱠᱟᱹᱴᱤᱡ ᱪᱩᱞᱩᱝ ᱵᱷᱚᱠᱛᱚ ᱜᱤᱧ ᱥᱮ, ᱤᱧ ᱟᱹᱰᱤ ᱢᱟᱨᱟᱝ ᱵᱷᱚᱠᱛᱚ ᱜᱤᱧ, ᱛᱚ ᱚᱱᱟ ᱠᱷᱟᱹᱛᱤᱨ ᱛᱮ ᱫᱮᱠᱷᱟ ᱫᱚᱨᱥᱚᱱ ᱪᱟᱞᱟᱜ ᱠᱟᱱᱟ᱾ ᱟᱞᱚᱢ ᱞᱟᱸᱫᱟᱭᱟ, ᱤᱧ ᱥᱚᱛᱚᱨᱮ ᱵᱷᱚᱠᱛᱚ ᱜᱤᱧ, ᱟᱹᱰᱤ ᱢᱟᱨᱟᱝ ᱵᱷᱚᱠᱛᱚ᱾ ᱛᱚ ᱤᱧ ᱵᱷᱚᱠᱛᱚ ᱞᱟᱹᱜᱤᱫ ᱪᱟᱞᱟᱜ ᱠᱟᱹᱱᱟᱹᱧ, ᱫᱮᱠᱷᱟ ᱫᱚᱨᱥᱚᱱ ᱦᱤᱡᱩᱜ ᱤᱧ, ᱛᱟᱨᱯᱚᱨᱮ ᱵᱟᱯᱞᱟ᱾ ᱠᱟᱹᱱᱟᱹᱧ᱾ ᱚᱠᱟᱨᱮ ᱥᱮᱴᱮᱨᱮᱱᱟ? ᱦᱟᱣᱲᱟ ᱥᱮᱴᱮᱨ ᱦᱩᱭᱱᱟᱹᱧ᱾ ᱯᱷᱟᱭᱱᱟᱞᱤ ᱟᱹᱞᱤᱧ ᱦᱚᱸ ᱥᱮᱴᱮᱨ ᱦᱩᱭ ᱟᱠᱟᱱᱟᱹᱧ᱾ ᱩᱱᱤ ᱫᱚ ᱟᱨ ᱚᱲᱟᱜ ᱨᱮ ᱟᱲᱟᱜ ᱦᱚᱴᱚ ᱠᱟᱭ, ᱟᱨ ᱤᱧ ᱫᱚ ᱪᱟᱞᱟᱜ ᱟᱹᱧ ᱫᱚᱠᱠᱷᱤᱱᱮᱥᱥᱚᱨ ᱢᱚᱱᱫᱤᱨ᱾ ᱵᱟᱝᱟ, ᱱᱚᱝᱠᱟ ᱫᱚ ᱪᱮᱫ ᱫᱚ ᱵᱟᱝᱟ, ᱤᱧ ᱦᱚᱸ ᱪᱟᱞᱟᱜ ᱟᱹᱧ᱾ ᱩᱱᱤ ᱢᱟ ᱟᱹᱲᱤᱥ ᱟᱠᱟᱱᱟᱭ ᱥᱮ, ᱦᱚᱞᱟ ᱧᱮᱞ ᱟᱠᱟᱱ ᱛᱟᱦᱮᱱᱟ ᱥᱮ᱾ ᱵᱟᱝᱟ, ᱚᱱᱟ ᱫᱚ ᱮᱢᱱᱤ ᱜᱮ ᱛᱟᱦᱮᱸ ᱞᱮᱱᱟ᱾ ᱫᱚᱠᱠᱷᱤᱱᱮᱥᱥᱚᱨ ᱴᱮᱢᱯᱩᱞ ᱥᱮᱴᱮᱨ ᱦᱩᱭ ᱟᱠᱟᱱᱟᱞᱮ᱾ ᱱᱩᱠᱩ ᱚᱞᱨᱮᱰᱤ ᱢᱟᱲᱟᱝ ᱟᱠᱟᱱᱟ ᱠᱚ, ᱛᱚ ᱟᱸᱡᱚᱢ ᱫᱟᱲᱮᱭᱟᱜ ᱠᱟᱱᱟ ᱯᱮ ᱥᱮ ᱵᱟᱝᱟ? ᱱᱤᱛᱚᱜ ᱢᱟᱥᱠ ᱩᱱᱤ ᱩᱭᱦᱟᱹᱨ ᱧᱟᱢᱮᱜᱼᱟᱭ᱾ ᱚᱱᱟ ᱵᱷᱤᱛᱤᱨ ᱨᱮ ᱵᱟᱠᱚ ᱠᱚᱨᱟᱣ ᱦᱚᱪᱚᱭᱟ ᱠᱚ, ᱵᱟᱲᱟᱭᱟᱢ? ᱤᱧ ᱯᱷᱳᱱ ᱜᱮ ᱫᱮᱠᱷᱟᱭ ᱢᱮ᱾ ᱱᱤᱛᱚᱜ ᱱᱩᱭ ᱪᱟᱞᱟᱣ ᱠᱟᱱᱟᱭ, ᱵᱚᱛᱚᱨᱚᱜ ᱠᱟᱱᱟᱭ᱾ ᱫᱩ ᱪᱟᱞᱟᱜ ᱢᱮ᱾ ᱟᱨ ᱠᱟᱹᱴᱤᱡ ᱱᱚᱣᱟ ᱡᱟᱭᱜᱟ ᱪᱟᱞᱟᱜ ᱢᱮ᱾ ᱱᱩᱭ ᱯᱟᱹᱨᱤ ᱟᱬᱜᱚ ᱠᱟᱱᱟᱭ, ᱨᱟᱵᱟᱝ ᱛᱮ ᱛᱷᱟᱨ ᱛᱷᱟᱨᱟᱜ ᱠᱟᱱᱟ᱾ ᱯᱮ ᱡᱮᱠᱷᱟ, ᱯᱮ ᱡᱮᱠᱷᱟ ᱰᱩᱵᱩᱡᱚᱜ ᱢᱮ᱾ ᱠᱟᱨᱮ ᱞᱩᱛᱩᱨ ᱨᱮ ᱥᱟᱵ ᱢᱮ᱾ ᱚᱠᱚᱭ ᱞᱟᱹᱭ ᱠᱮᱫ ᱵᱟᱝ ᱨᱟᱵᱟᱝ ᱠᱟᱱᱟ? ᱱᱩᱭ ᱫᱚ ᱞᱟᱹᱭ ᱠᱮᱫ ᱵᱟᱭ ᱨᱟᱵᱟᱝ ᱠᱟᱱᱟ, ᱤᱧ ᱫᱚ ᱛᱚᱵᱮ ᱜᱮ ᱨᱟᱵᱟᱝ ᱠᱟᱱᱟ᱾ ᱱᱩᱭ ᱡᱚᱢᱟ ᱮᱲᱮ ᱠᱟᱛᱷᱟ ᱞᱟᱹᱭ ᱟᱠᱟᱫ ᱦᱮᱞᱳ᱾ ᱱᱤᱛᱚᱜ ᱥᱮᱴᱮᱨᱮᱱᱟᱹᱧ ᱤᱧᱟᱹᱜ ᱱᱟᱹᱦᱮᱨ ᱨᱮ᱾ ᱟᱡᱟᱜ ᱵᱟᱵᱟ ᱚᱲᱟᱜ ᱛᱮ ᱥᱮᱴᱮᱨ ᱟᱠᱟᱱᱟᱭ᱾ ᱧᱮᱞ ᱠᱮᱜᱼᱟ ᱯᱮ ᱫᱚᱠᱠᱷᱤᱱᱮᱥᱣᱚᱨ ᱡᱚᱛᱚ ᱦᱚᱲ ᱛᱮ ᱪᱟᱞᱟᱣ ᱞᱮᱱᱟᱞᱮ, ᱩᱱᱠᱩ ᱦᱚᱸ ᱱᱚᱛᱮ ᱠᱷᱚᱱ ᱪᱟᱞᱟᱣ ᱞᱮᱱᱟ ᱠᱚ, ᱟᱹᱞᱤᱧ ᱦᱚᱸ ᱚᱱᱛᱮ ᱠᱷᱚᱱ ᱦᱮᱡ ᱞᱮᱱᱟᱞᱤᱧ᱾ ᱛᱟᱯᱚᱨᱮ ᱪᱮᱫ ᱞᱟᱹᱭ ᱜᱮᱭᱟ ᱠᱚ, ᱥᱮᱴᱮᱨ ᱢᱟ ᱥᱮᱴᱮᱨ ᱮᱱᱟᱞᱤᱧ, ᱠᱤᱱᱛᱩ ᱵᱟᱹᱞᱤᱧ ᱞᱟᱹᱭ ᱞᱮᱜᱼᱟ ᱞᱤᱧ ᱪᱮᱫ ᱠᱟᱛᱮ ᱪᱟᱞᱟᱣ ᱞᱮᱱᱟᱞᱮ ᱟᱨ ᱚᱠᱟᱨᱮ ᱚᱱᱟ ᱫᱚ᱾ ᱮᱠᱪᱩᱭᱮᱞᱤ ᱚᱱᱟ ᱫᱚ ᱥᱤᱭᱟᱞᱫᱟ ᱴᱷᱮᱱ ᱢᱟ᱾ ᱥᱤᱭᱟᱞᱫᱟ ᱠᱷᱚᱱᱟᱜ ᱴᱨᱮᱱ ᱧᱟᱢᱚᱜᱼᱟ᱾ ᱥᱤᱭᱟᱞᱫᱟ ᱠᱷᱚᱱ ᱴᱨᱮᱱ ᱧᱟᱢᱚᱜ ᱜᱮᱭᱟ ᱯᱩᱨᱟᱹ ᱰᱟᱭᱨᱮᱠᱴ ᱫᱚᱠᱠᱷᱤᱱᱮᱥᱣᱚᱨ ᱞᱟᱹᱜᱤᱫ᱾ ᱦᱟᱣᱲᱟ ᱠᱷᱚᱱ ᱡᱩᱫᱤ ᱦᱤᱡᱩᱜ ᱠᱟᱱᱟ ᱯᱮ, ᱦᱟᱣᱲᱟ ᱠᱷᱚᱱ ᱥᱤᱭᱟᱞᱫᱟ ᱵᱚᱥ ᱥᱟᱵ ᱫᱟᱲᱮᱭᱟᱜᱼᱟ ᱯᱮ, ᱵᱟᱠᱷᱟᱱ ᱯᱮᱥᱮᱧᱡᱟᱨ ᱦᱚᱸ ᱧᱟᱢᱚᱜ ᱜᱮᱭᱟ᱾ ᱟᱨ ᱥᱤᱭᱟᱞᱫᱟ ᱠᱷᱚᱱ ᱦᱚᱸ ᱯᱩᱨᱟᱹ ᱰᱟᱭᱨᱮᱠᱴ ᱢᱮᱢᱩ ᱞᱳᱠᱟᱞ ᱧᱟᱢᱚᱜ ᱜᱮᱭᱟ᱾ ᱛᱚ 1 ᱜᱷᱚᱱᱴᱟ ᱨᱮᱱᱟᱜ ᱦᱚᱨ᱾ 1 ᱜᱷᱚᱱᱴᱟ ᱵᱟᱝᱟ, 15 ᱢᱤᱱᱤᱴ᱾ 15 ᱢᱤᱱᱤᱴ, 15 ᱢᱤᱱᱤᱴ, ᱥᱚᱨᱤ᱾ ᱥᱤᱭᱟᱞᱫᱟ ᱠᱷᱚᱱ 15 ᱢᱤᱱᱤᱴ ᱦᱚᱨ᱾ ᱛᱚ ᱟᱵᱟᱨ ᱟᱨᱚ ᱵᱮᱥ ᱦᱩᱭ ᱠᱟᱱᱟ ᱢᱮᱴᱨᱳ, ᱢᱟᱱᱮ ᱫᱚᱠᱠᱷᱤᱱᱮᱥᱣᱚᱨ ᱨᱮ ᱢᱮᱴᱨᱳ ᱱᱟᱣᱟ ᱢᱤᱫᱴᱟᱝ ᱦᱩᱭ ᱠᱟᱱᱟ᱾ ᱛᱚ ᱚᱠᱚᱭ ᱫᱚᱢᱫᱚᱢ ᱠᱷᱚᱱ ᱠᱤ ᱮᱥᱯᱞᱟᱱᱮᱰ ᱠᱷᱚᱱ ᱪᱟᱞᱟᱜ ᱟᱠᱚ, ᱩᱱᱠᱩ ᱦᱚᱸ ᱪᱟᱞᱟᱣ ᱫᱟᱲᱮᱭᱟᱜᱼᱟ ᱠᱚ᱾ ᱦᱳᱭ, ᱟᱨ ᱢᱳᱵᱟᱭᱤᱞ ᱤᱫᱤ ᱠᱮᱜᱼᱟ ᱠᱚ ᱛᱩᱯᱩ ᱯᱚᱨᱮ, ᱚᱸᱰᱮ ᱵᱷᱤᱛᱤᱨ ᱛᱮ ᱵᱚᱞᱚ ᱞᱮᱠᱷᱟᱱ ᱢᱟᱲᱟᱝ ᱨᱮᱜᱮ, ᱞᱟᱦᱟ ᱨᱮᱜᱮ ᱩᱱᱠᱩ ᱢᱳᱵᱟᱭᱤᱞ ᱦᱟᱛᱟᱭᱟᱠᱚ, ᱛᱚ ᱵᱟᱹᱞᱤᱧ ᱵᱞᱚᱜ ᱵᱮᱱᱟᱣ ᱫᱟᱲᱮ ᱞᱮᱜᱼᱟ ᱞᱤᱧ᱾ ᱛᱟᱯᱚᱨᱮ ᱦᱤᱡᱩᱜ ᱦᱤᱡᱩᱜ ᱛᱮ ᱞᱟᱸᱜᱟ ᱦᱚᱸ ᱵᱩᱡᱷᱟᱹᱣ ᱠᱮᱜᱼᱟ, ᱟᱹᱰᱤ ᱥᱟᱺᱜᱤᱧ ᱠᱷᱚᱱ ᱦᱮᱡ ᱟᱠᱟᱱᱟᱞᱤᱧ, ᱛᱚ ᱵᱟᱹᱞᱤᱧ ᱵᱮᱱᱟᱣ ᱫᱟᱲᱮᱭᱟᱜᱼᱟ ᱞᱤᱧ᱾ ᱥᱤᱫᱷᱟᱹ ᱱᱚᱜᱼᱚᱭ ᱧᱮᱞ ᱫᱟᱲᱮᱭᱟᱜᱼᱟ ᱯᱮ, ᱯᱩᱨᱟᱹ ᱮᱠᱟᱛᱷᱚᱨᱮ ᱵᱮᱰ ᱛᱮ᱾ ᱯᱷᱨᱮᱥ ᱵᱟᱲᱟ ᱠᱟᱛᱮᱫ, ᱠᱟᱹᱴᱤᱡ ᱪᱩᱞᱩᱝ ᱩᱢ ᱵᱟᱲᱟ ᱠᱟᱛᱮᱫ, ᱡᱚᱢ ᱵᱟᱲᱟ ᱠᱟᱛᱮ, ᱠᱟᱹᱴᱤᱡ ᱪᱩᱞᱩᱝ ᱨᱤᱞᱟᱠᱥ ᱦᱟᱛᱟᱣ ᱠᱟᱛᱮᱫ ᱜᱮ ᱱᱚᱜᱼᱚᱭ ᱯᱷᱟᱭᱱᱟᱞ ᱵᱷᱤᱰᱤᱭᱳ ᱵᱮᱱᱟᱣᱮᱫᱼᱟ ᱞᱤᱧ᱾ ᱟᱥᱟᱭᱮᱫᱼᱟ ᱞᱤᱧ ᱚᱠᱚᱭ ᱠᱚ ᱡᱩᱫᱤ ᱟᱯᱮ ᱦᱚᱸ ᱡᱩᱫᱤ ᱫᱚᱠᱠᱷᱤᱱᱮᱥᱣᱚᱨ ᱪᱟᱞᱟᱣ ᱫᱟᱲᱮᱭᱟᱜᱼᱟ ᱯᱮ, ᱱᱤᱦᱟᱹᱛᱤ ᱟᱯᱮ ᱦᱟᱣᱲᱟ ᱠᱷᱚᱱ ᱡᱩᱫᱤ ᱥᱮᱴᱮᱨᱚᱜ ᱠᱟᱱᱟ ᱯᱮ, ᱵᱟᱠᱷᱟᱱ ᱥᱤᱭᱟᱞᱫᱟ ᱠᱷᱚᱱ ᱟᱨᱟᱢ ᱥᱮ ᱴᱨᱮᱱ ᱧᱟᱢᱚᱜᱼᱟ᱾ ᱦᱟᱣᱲᱟ ᱠᱷᱚᱱ ᱫᱚ ᱟᱯᱮ ᱥᱤᱭᱟᱞᱫᱟ, ᱥᱤᱭᱟᱞᱫᱟ ᱯᱚᱨᱮ ᱫᱚᱠᱠᱷᱤᱱᱮᱥᱣᱚᱨ᱾ ᱟᱨ ᱱᱚᱣᱟ ᱳᱭᱮᱥᱴ ᱵᱮᱝᱜᱚᱞ ᱦᱚᱲ ᱢᱟ ᱵᱟᱲᱟᱭ ᱜᱮᱭᱟ ᱠᱚ, ᱵᱟᱠᱷᱟᱱ ᱯᱨᱟᱭ ᱦᱚᱲ ᱟᱯᱮ ᱦᱟᱣᱲᱟ ᱜᱮ ᱦᱤᱡᱩᱜ ᱦᱩᱭᱩᱜ ᱛᱟᱯᱮᱭᱟ ᱢᱟᱲᱟᱝ, ᱛᱟᱯᱚᱨᱮ ᱥᱤᱭᱟᱞᱫᱟ᱾ ᱛᱮᱦᱮᱧ ᱞᱟᱹᱜᱤᱫ ᱫᱚ ᱱᱤᱱᱟᱹᱜ ᱜᱮ, ᱥᱟᱹᱜᱩᱱ ᱧᱤᱫᱟᱹ᱾ ᱢᱟ ᱛᱚᱵᱮ ᱡᱚᱦᱟᱨ ᱜᱮ᱾ ᱟᱨ ᱵᱷᱤᱰᱤᱭᱳ ᱡᱩᱫᱤ ᱠᱩᱥᱤ ᱠᱟᱱᱟ ᱯᱮ, ᱞᱟᱭᱤᱠ, ᱥᱮᱭᱟᱨ, ᱠᱚᱢᱮᱱᱴ ᱫᱚ ᱮᱠᱫᱚᱢ ᱟᱞᱚ ᱯᱮ ᱦᱤᱲᱤᱧᱟ, ᱥᱟᱶᱛᱮ ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ᱾ ᱳᱠᱮ᱾ ᱴᱟᱴᱟ᱾